ᱪᱤᱠᱟᱹᱛᱮ ᱛᱚᱯᱟᱜ ᱮᱱᱟ ᱜᱚ ᱱᱚᱣᱟ ᱫᱚ? ᱦᱚᱸ, ᱦᱮᱞᱳ᱾ ᱦᱚᱸ ᱵᱚᱠᱚᱧ, ᱪᱮᱫ ᱮᱢ ᱞᱟᱹᱭᱮᱜᱼᱟ? ᱫᱟᱫᱟ, ᱚᱠᱟᱨᱮ ᱢᱮᱱᱟᱢᱟ? ᱚᱲᱟᱜ ᱨᱮᱜᱮ ᱢᱤᱱᱟᱹᱧᱟ᱾ ᱚᱲᱟᱜ ᱨᱮᱜᱮ ᱢᱮᱱᱟᱢᱟ ᱥᱮ? ᱦᱳᱭ᱾ ᱮᱭᱟ, ᱮᱱᱟᱝ ᱮᱢ ᱢᱤᱛᱟᱹᱧ ᱠᱟᱱ ᱜᱮ ᱛᱟᱦᱮᱱᱚᱜ, ᱠᱟᱹᱢᱤ ᱟᱞᱚᱢ ᱪᱟᱞᱟᱜᱼᱟ ᱢᱮᱱᱛᱮ᱾ ᱮᱭᱟ, ᱵᱤᱧ ᱮᱱᱟᱹᱧᱟ᱾ ᱤᱧ ᱢᱟ ᱮᱱᱟᱝ ᱨᱮᱜᱤᱧ ᱢᱮᱛᱟᱢ ᱠᱟᱱ ᱛᱟᱦᱮᱸᱫ ᱡᱮ ᱛᱮᱦᱮᱧ ᱫᱚ ᱜᱚᱢᱦᱟ ᱯᱚᱨᱚᱵᱽ ᱫᱤᱱ ᱠᱟᱱᱟ᱾ ᱤᱱᱟᱹᱜ ᱜᱚᱢᱦᱟ ᱯᱚᱨᱚᱵᱽ ᱫᱤᱱ ᱨᱮᱫᱚ ᱚᱠᱚᱭ ᱦᱚᱸ ᱵᱟᱹᱫᱽ ᱠᱟᱹᱢᱤ ᱮᱢᱟᱱ ᱠᱟᱹᱢᱤ ᱚᱠᱚᱭ ᱦᱚᱸ ᱵᱟᱠᱚ ᱪᱟᱞᱟᱜᱼᱟ᱾ ᱥᱮᱫᱟᱭ ᱠᱷᱚᱱ ᱠᱚ ᱞᱟᱹᱭ ᱟᱠᱟᱫ ᱡᱮ ᱛᱮᱦᱮᱧ ᱫᱤᱱ ᱫᱚ ᱠᱟᱹᱢᱤ ᱪᱟᱞᱟᱣ ᱞᱮᱱᱠᱷᱟᱱ ᱫᱚ ᱵᱤᱧᱟ ᱢᱮᱱᱛᱮ᱾ ᱮᱱᱟᱝ ᱨᱮᱜᱤᱧ ᱢᱮᱛᱟᱜ ᱢᱮ ᱛᱟᱦᱮᱸᱫ, ᱟᱨ ᱟᱢ ᱢᱟ ᱵᱟᱢ ᱟᱸᱡᱚᱢ ᱞᱮᱫ ᱛᱟᱦᱮᱱᱚᱜ᱾ ᱦᱳᱭ, ᱛᱚᱵᱮᱧ ᱪᱟᱞᱟᱜ ᱠᱟᱱᱟ ᱱᱤᱛᱚᱜ ᱜᱮ ᱟᱹᱰᱤ ᱞᱚᱜᱚᱱ᱾ ᱚᱠᱟᱨᱮ ᱤᱭᱟᱹ ᱠᱟᱱᱟ? ᱦᱟᱯᱮ, ᱟᱹᱰᱤ ᱞᱚᱜᱚᱱ ᱪᱟᱞᱟᱜᱼᱟ᱾ ᱚᱠᱟᱨᱮᱭᱟ? ᱚᱠᱟᱨᱮᱢ ᱵᱤᱧ? ᱵᱚᱠᱟ, ᱵᱚᱠᱟ, ᱥᱤᱠᱩᱨᱤᱴᱤ ᱠᱟᱹᱢᱤ ᱦᱚᱸ ᱪᱟᱵᱮ ᱵᱤᱧᱟ? ᱟᱫᱚᱢ ᱢᱮᱱᱮᱫ ᱫᱚ ᱵᱤᱧ ᱠᱟᱹᱱᱟᱹᱧ᱾ ᱥᱤᱠᱩᱨᱤᱴᱤ ᱠᱟᱹᱢᱤ ᱫᱚ ᱵᱟᱭ ᱵᱤᱧᱟ, ᱚᱱᱟ ᱵᱟᱹᱫᱽ ᱠᱚᱨᱮ ᱠᱟᱹᱢᱤ ᱠᱷᱟᱱ ᱠᱚ ᱵᱤᱧᱟ᱾ ᱟᱫᱚ ᱮᱱᱟᱝ ᱢᱮᱛᱟᱹᱧ ᱠᱟᱱ ᱫᱚ ᱵᱤᱧ ᱠᱟᱱᱟ᱾